ᱥᱟᱲᱟ ᱪᱮᱫ ᱮᱢ ᱢᱮᱱᱟ, ᱱᱚᱣᱟ ᱛᱤᱨᱭᱳ ᱦᱚᱸ ᱢᱟᱱᱮ ᱫᱚᱦᱚ ᱫᱚᱦᱚ ᱛᱮ ᱠᱷᱟᱨᱟᱯ ᱪᱟᱵᱟᱭᱮᱱᱟ᱾ ᱱᱚᱜᱼᱚᱭ ᱯᱟᱨᱟ, ᱫᱤᱱ ᱦᱤᱞᱳᱜ ᱡᱩᱫᱤ ᱱᱚᱣᱟᱢ ᱚᱨᱚᱝᱟ, ᱛᱚᱵᱮ ᱫᱚ ᱴᱷᱤᱠ ᱛᱟᱦᱮᱱᱟ᱾ ᱜᱟᱹᱰᱤ ᱢᱚᱴᱚᱨ ᱡᱟᱦᱟᱸ ᱞᱮᱠᱟ, ᱡᱩᱫᱤ ᱜᱟᱹᱰᱤ ᱨᱮ ᱵᱟᱢ ᱫᱮᱡᱚᱜᱼᱟ, ᱛᱚᱵᱮ ᱫᱚ ᱚᱱᱟ ᱜᱟᱹᱰᱤ ᱫᱚ ᱠᱷᱟᱨᱟᱯᱚᱜᱼᱟ, ᱢᱮᱱ ᱫᱚ ᱠᱷᱟᱨᱟᱯ ᱩᱛᱟᱹᱨᱚᱜ ᱜᱮᱭᱟ᱾ ᱛᱤᱨᱭᱳ ᱠᱚ, ᱵᱟᱱᱟᱢ ᱠᱚ, ᱴᱟᱢᱟᱠ ᱛᱩᱢᱫᱟᱜ ᱡᱷᱚᱛᱚ ᱜᱮ ᱚᱱᱠᱟ᱾ ᱡᱩᱫᱤ ᱱᱟᱥᱮ ᱱᱟᱥᱮ ᱵᱟᱢ ᱨᱩᱣᱟᱜᱼᱟ, ᱱᱟᱥᱮ ᱱᱟᱥᱮ ᱱᱚᱣᱟ ᱠᱚ ᱵᱟᱢ ᱚᱨᱚᱝᱟ, ᱛᱚᱵᱮ ᱫᱚ ᱠᱷᱟᱨᱟᱯ ᱪᱟᱵᱟᱜᱼᱟ᱾ ᱯᱩᱨᱟᱹ ᱠᱷᱟᱨᱟᱯ ᱮᱱᱟ, ᱡᱟᱢ ᱪᱟᱵᱟᱭᱮᱱᱟ, ᱪᱩᱴᱤᱭᱟᱹ ᱠᱚ ᱵᱚᱞᱚ ᱠᱟᱛᱮᱫ ᱠᱚ ᱤᱡ ᱠᱟᱣ ᱟᱢ, ᱯᱩᱨᱟᱹ ᱯᱮᱨᱮᱡ ᱪᱟᱵᱟ ᱟᱠᱟᱱᱟ᱾ ᱤᱥ, ᱪᱮᱫ ᱮᱢ ᱞᱟᱹᱭᱟ? ᱦᱟᱯᱮ, ᱡᱟᱦᱟᱸ ᱜᱚᱫ ᱟᱠᱟᱱ ᱜᱮ, ᱟᱢᱤᱧ ᱦᱚᱴᱚᱨ ᱯᱷᱟᱨᱪᱟ ᱠᱟᱜᱼᱟ ᱵᱷᱟᱹᱜᱤ ᱴᱷᱤᱠ, ᱠᱟᱹᱴᱤᱡ ᱤᱧ ᱚᱨᱚᱝ ᱧᱚᱜ ᱞᱮᱜᱮ ᱚᱠᱟ ᱞᱮᱠᱟ ᱥᱟᱰᱮ ᱠᱟᱱᱟ᱾ ᱚᱱᱟ ᱠᱷᱟᱹᱛᱤᱨ ᱵᱟᱨᱭᱟᱧ ᱟᱹᱜᱩ ᱠᱟᱜᱼᱟ ᱢᱤᱫ ᱫᱷᱟᱣ ᱨᱮ᱾ ᱡᱩᱫᱤ ᱦᱚᱸ ᱢᱤᱫᱴᱟᱝ ᱛᱮ ᱵᱟᱹᱧ ᱜᱚᱦᱚᱲ ᱛᱤᱭᱳᱜ ᱫᱟᱲᱮᱭᱟᱜᱼᱟ, ᱟᱨ ᱢᱤᱫᱴᱟᱝ ᱛᱮᱫᱚ ᱯᱩᱨᱟᱹᱧ ᱴᱷᱤᱠ ᱩᱛᱟᱹᱨᱟ᱾ ᱦᱟᱯᱮ, ᱟᱹᱰᱤ ᱫᱤᱱ ᱛᱟᱭᱚᱢ ᱥᱮ ᱤᱧ ᱦᱚᱸ ᱛᱟᱞᱟᱨᱮ ᱵᱟᱦᱨᱮ ᱫᱤᱥᱚᱢ ᱥᱮᱱᱤᱧ ᱩᱴᱷᱟᱹᱣ ᱞᱮᱱᱟ᱾ ᱟᱫᱚ ᱰᱟᱹᱝᱨᱤ ᱠᱚᱦᱚᱸ ᱠᱚ ᱦᱤᱲᱤᱧ ᱪᱟᱵᱟ ᱠᱤᱫᱤᱧᱟ, ᱱᱤᱛᱚᱜ ᱠᱚ ᱴᱷᱤᱠᱟᱹᱭᱤᱧᱟ ᱥᱮ ᱵᱟᱝᱟ᱾ ᱦᱟᱯᱮ, ᱮᱱᱛᱮ ᱨᱮᱦᱚᱸ ᱡᱟᱦᱟᱸ ᱜᱚᱫ ᱟᱠᱟᱱ ᱜᱮ, ᱠᱟᱹᱴᱤᱡ ᱤᱧ ᱚᱨᱚᱝ ᱧᱚᱜ ᱞᱮᱜᱮ᱾ ᱭᱟ, ᱪᱤᱠᱟᱹᱭᱮᱱᱟ ᱱᱚᱣᱟ ᱫᱚ? ᱩᱱ ᱢᱚᱴᱟ ᱛᱮ ᱥᱟᱰᱮᱭᱮᱱ ᱫᱚ? ᱟᱹᱰᱤ ᱢᱚᱴᱟ ᱛᱮ᱾ ᱱᱚᱣᱟ ᱢᱟ ᱛᱤᱨᱭᱳ ᱟᱲᱟᱝ ᱞᱮᱠᱟ ᱢᱟ ᱵᱟᱹᱧ ᱟᱸᱡᱚᱢ ᱞᱮᱜᱼᱟ᱾ ᱱᱚᱣᱟ ᱢᱟ ᱦᱟᱱᱟ ᱨᱮᱞ ᱜᱟᱹᱰᱤ ᱦᱚᱨᱮᱱ ᱞᱮᱠᱟᱧ ᱟᱸᱡᱚᱢ ᱠᱮᱜᱼᱟ᱾ ᱱᱚᱣᱟ ᱫᱚ ᱵᱟᱝ ᱜᱟᱱ ᱠᱟᱱᱟ, ᱱᱚᱣᱟ ᱫᱚ ᱠᱷᱟᱨᱟᱯ ᱜᱮᱭᱟ ᱪᱮᱫ ᱪᱚᱝ᱾ ᱦᱟᱯᱮ, ᱱᱚᱜᱼᱚᱭ ᱱᱚᱣᱟ ᱫᱚ ᱜᱟᱱᱚᱜᱼᱟ ᱪᱮᱫ ᱪᱚᱝ᱾ ᱱᱚᱣᱟ ᱫᱚ ᱯᱩᱨᱟᱹ ᱪᱩᱴᱤᱭᱟᱹ ᱠᱚ ᱵᱮᱠᱟᱨ ᱩᱛᱟᱹᱨ ᱠᱟᱜ ᱛᱤᱧᱟ᱾ ᱱᱚᱜᱼᱚᱭ ᱱᱚᱣᱟ ᱛᱮᱫᱚ ᱴᱷᱤᱠ ᱜᱮ ᱦᱟᱸᱜ ᱛᱚᱵᱮ ᱥᱟᱰᱮᱭᱟ᱾ ᱱᱚᱣᱟ ᱢᱟ ᱛᱟᱹᱦᱩ ᱮᱴᱟᱜ ᱜᱮ ᱥᱟᱰᱮᱭᱮᱱ ᱫᱚ᱾ ᱢᱮᱱᱫᱚ ᱱᱚᱣᱟ ᱢᱟ ᱯᱩᱨᱟᱹ ᱪᱮᱫ ᱤᱧ ᱞᱟᱹᱭᱟ, ᱱᱩᱠᱩ ᱥᱤᱠᱲᱤᱡ ᱨᱟᱜ ᱞᱮᱠᱟᱧ ᱟᱸᱡᱚᱢ ᱠᱮᱜᱼᱟ᱾ ᱥᱤᱠᱲᱤᱡ ᱦᱚᱸ ᱯᱟᱞᱮ ᱟᱨᱦᱚᱸ ᱢᱚᱴᱟ ᱛᱮᱜᱮ ᱠᱚ ᱨᱟᱜᱟ᱾ ᱩᱱ ᱱᱟᱱᱦᱟ ᱛᱮ ᱟᱸᱡᱚᱢᱮᱱᱟ, ᱪᱤᱱᱛᱟᱹᱧ ᱵᱩᱡᱷᱟᱹᱣ ᱠᱮᱜᱼᱟ᱾ ᱱᱚᱣᱟ ᱠᱚ ᱟᱸᱡᱚᱢ ᱛᱮᱜᱮ ᱯᱟᱞᱮ ᱩᱱᱠᱩ ᱥᱚᱸᱰᱷᱚ ᱠᱚ ᱱᱚᱛᱮ ᱜᱮᱠᱚ ᱫᱟᱹᱲ ᱦᱤᱡᱩᱜ ᱠᱟᱱᱟ᱾ ᱵᱟᱝ ᱜᱟᱱ ᱟᱠᱟᱱᱟ᱾ ᱦᱟᱯᱮ, ᱵᱟᱱᱟᱨ ᱢᱤᱫ ᱛᱤᱧ ᱚᱨᱚᱝᱟ, ᱚᱠᱟ ᱞᱮᱠᱟ ᱥᱟᱰᱮ ᱠᱟᱱᱟ ᱫᱮᱠᱷᱤ᱾ No, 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 no. ᱜᱚᱲᱚᱢ, ᱮ ᱜᱚᱲᱚᱢ, ᱟᱢ ᱫᱚ ᱚᱠᱟ ᱥᱮᱱᱮᱢ ᱦᱮᱡ ᱮᱱᱟ? ᱮ ᱜᱚᱲᱚᱢ, ᱟᱢ ᱜᱮ ᱟᱫᱚ ᱤᱱᱟᱹᱜ ᱪᱚᱨᱚᱠ ᱫᱚ ᱛᱤᱨᱭᱳᱢ ᱚᱨᱚᱝᱮᱜᱼᱟ? ᱛᱤᱨᱭᱳ ᱢᱟᱧ ᱚᱨᱚᱝᱮᱜᱼᱟ, ᱟᱫᱚ ᱟᱢ ᱫᱚ ᱚᱠᱟ ᱚᱠᱟ ᱛᱮᱢ ᱦᱮᱡ ᱮᱱᱟ ᱱᱚᱛᱮ ᱫᱚ ᱢᱟᱥᱮ? ᱦᱮᱸ? ᱪᱮᱫ ᱮᱢ ᱞᱟᱹᱭᱟ ᱜᱚᱲᱚᱢ? ᱦᱮᱸ᱾ ᱟᱢᱟᱜ ᱛᱤᱨᱭᱳ ᱟᱸᱡᱚᱢ ᱛᱮ ᱦᱮᱸ᱾ ᱤᱧᱟᱹᱜ ᱢᱚᱱᱮ ᱠᱚᱢᱟ ᱦᱮᱸ᱾ ᱟᱹᱰᱤ ᱨᱩᱢᱩᱭ ᱨᱩᱢᱩᱭ ᱜᱮ ᱵᱩᱡᱷᱟᱹᱜ ᱠᱟᱱ ᱫᱚ᱾ ᱵᱟᱯ ᱨᱮ᱾ ᱮ ᱜᱚᱲᱚᱢ, ᱟᱢ ᱫᱚ ᱱᱚᱣᱟ ᱴᱷᱮᱸᱜᱟ ᱠᱚ ᱥᱟᱵ ᱛᱟᱢ, ᱟᱢ ᱫᱚ ᱚᱲᱟᱜ ᱨᱮ ᱡᱤᱨᱟᱹᱣ ᱦᱚᱲ, ᱟᱢ ᱵᱩᱰᱷᱤ ᱫᱚ ᱪᱮᱫᱟᱜ ᱱᱚᱛᱮ ᱫᱚ ᱦᱤᱡᱩᱜ ᱠᱟᱱᱟ ᱢᱟᱥᱮ ᱤᱧ ᱥᱩᱨ ᱫᱚ? ᱮ ᱜᱚᱲᱚᱢ, ᱤᱧ ᱫᱚ ᱜᱟᱰᱟ ᱥᱮᱱᱤᱧ ᱪᱟᱞᱟᱜ ᱠᱟᱱ ᱛᱟᱦᱮᱸᱫ᱾ ᱟᱪᱪᱷᱟᱢ ᱪᱟᱞᱟᱜ ᱠᱟᱱ ᱛᱟᱦᱮᱸᱫ᱾ ᱟᱫᱚ ᱟᱢᱟᱜ ᱛᱤᱨᱭᱳ ᱟᱸᱡᱚᱢ ᱛᱮᱜᱮ ᱠᱟᱹᱡ ᱤᱧ ᱛᱤᱸᱜᱩᱭᱮᱱ ᱛᱮ ᱠᱟᱹᱡ ᱱᱚᱛᱮᱢ ᱦᱮᱡ ᱩᱛᱟᱹᱨ ᱮᱱᱟ᱾ ᱱᱚᱛᱮᱧ ᱦᱮᱡ ᱩᱛᱟᱹᱨ ᱮᱱᱟ᱾ ᱢᱟᱱᱮ, ᱜᱚᱦᱚᱲ ᱦᱮᱡ ᱮᱱᱟᱢ ᱥᱮ ᱪᱮᱫ? ᱵᱩᱠ ᱞᱮᱠᱟᱧ ᱜᱚᱦᱚᱲᱮᱱ, ᱦᱚᱭᱟ ᱞᱮᱠᱟᱧ ᱨᱚᱦᱚᱲᱮᱱ ᱟᱢᱟᱜ ᱫᱩᱞᱟᱹᱲ ᱨᱮ᱾ ᱮ ᱜᱚᱲᱚᱢ, ᱤᱧ ᱫᱚ ᱦᱟᱱᱛᱮ ᱟᱫᱷᱟ ᱠᱚ ᱪᱟᱞᱟᱣ ᱮᱱ ᱛᱤᱧᱟ, ᱱᱟᱛᱮ ᱟᱫᱷᱟ, ᱦᱟᱯᱮ ᱤᱧ ᱫᱚ ᱦᱟᱱᱛᱮᱧ ᱪᱟᱞᱟᱣ ᱞᱮᱱᱟ᱾ ᱰᱟᱹᱝᱨᱤ ᱞᱟᱜᱟ ᱠᱚᱧ ᱜᱚᱲᱚ ᱟᱢᱟ ᱜᱚᱲᱚᱢ? ᱦᱮᱸ, ᱦᱮᱸ᱾ ᱰᱟᱹᱝᱨᱤ ᱞᱟᱜᱟ ᱠᱚᱧ ᱜᱚᱲᱚ ᱟᱢᱟ? ᱰᱟᱹᱝᱨᱤ ᱞᱟᱜᱟ ᱠᱚ? ᱦᱮᱸ ᱛᱚ᱾ ᱮ ᱜᱚᱲᱚᱢ, ᱢᱤᱫ ᱫᱷᱟᱨᱮ ᱤᱧ ᱫᱚ ᱪᱟᱞᱟᱣ ᱮᱱ᱾ ᱚᱠᱟᱛᱮ ᱜᱚᱲᱚᱢ? ᱮ ᱜᱚᱲᱚᱢ, ᱤᱧ ᱫᱚ ᱟᱞᱚᱢ ᱯᱟᱸᱡᱟ ᱵᱟᱲᱟᱭᱤᱧᱟ, ᱦᱳᱭ᱾ ᱮ ᱜᱚᱲᱚᱢ, ᱮ ᱜᱚᱲᱚᱢ, ᱮ ᱜᱚᱲᱚᱢ, ᱮ ᱜᱚᱲᱚᱢ, ᱮ ᱜᱚᱲᱚᱢ, ᱤᱧ ᱫᱚ ᱟᱞᱚᱢ ᱯᱟᱸᱡᱟ ᱵᱟᱲᱟᱭᱤᱧᱟ᱾ ᱵᱩᱠ ᱞᱮᱠᱟᱧ ᱜᱚᱦᱚᱲᱮᱱ, ᱦᱚᱭᱟ ᱞᱮᱠᱟᱧ ᱨᱚᱦᱚᱲᱮᱱ, ᱦᱚᱭᱟ ᱞᱮᱠᱟᱧ ᱨᱚᱦᱚᱲᱮᱱ ᱟᱢᱟᱜ ᱫᱩᱞᱟᱹᱲ᱾ ᱟᱨᱮ ᱦᱟᱭ ᱨᱮ, ᱦᱟᱭ ᱨᱮ, ᱦᱟᱭ ᱨᱮ᱾ ᱛᱤᱱᱟᱹᱧ ᱟᱥᱟ ᱞᱮᱫ ᱜᱚᱲᱚᱢ ᱥᱟᱞᱟᱜ ᱤᱧ ᱪᱟᱞᱟᱜᱼᱟ ᱢᱮᱱᱛᱮ, ᱵᱟᱭ ᱤᱫᱤ ᱞᱤᱫᱤᱧ ᱜᱮᱭᱟ᱾ ᱦᱮᱸ᱾ ᱚ, ᱛᱮᱧᱟᱝ ᱟᱢ ᱜᱮ? ᱪᱷᱤ, ᱪᱷᱤ, ᱢᱮᱱᱤᱧ ᱚᱠᱚᱭ? ᱚ, ᱚᱠᱟᱛᱮᱢ ᱪᱟᱞᱟᱜ ᱠᱟᱱᱟ ᱟᱫᱚ? ᱚᱠᱟᱛᱤᱧ ᱪᱟᱞᱟᱜ ᱠᱟᱱᱟ, ᱟᱞᱚᱢ ᱞᱟᱹᱭᱟ, ᱟᱞᱚᱢ ᱞᱟᱹᱭᱟ᱾ ᱢᱟᱱᱮ, ᱦᱟᱹᱱᱤ ᱵᱟᱢ ᱧᱮᱞ ᱧᱟᱢᱮ ᱠᱟᱱᱟ, ᱢᱤᱫᱴᱟᱝ ᱵᱩᱰᱷᱤ, ᱦᱚᱸ᱾ ᱟᱨᱟᱜ ᱥᱟᱹᱲᱤ ᱵᱟᱸᱫᱮ ᱟᱠᱟᱱ ᱫᱚ᱾ ᱟᱪᱪᱷᱟ᱾ ᱩᱱᱤ ᱫᱚ ᱜᱚᱲᱚᱢ ᱥᱟᱹᱜᱟᱹᱭ ᱦᱩᱭᱩᱜᱼᱟ, ᱵᱩᱡᱷᱟᱹᱣ᱾ ᱡᱟᱦᱟᱸᱭ ᱦᱚᱭᱨᱟᱱᱤᱧ ᱠᱟᱱᱟᱭ ᱥᱮ, ᱢᱮᱱᱫᱚ ᱛᱤᱨᱭᱳᱧ ᱚᱨᱚᱝ ᱠᱮᱜᱼᱟ, ᱪᱤᱠᱟᱹᱛᱮ ᱛᱟᱨ ᱥᱤᱵᱤᱞᱮ ᱵᱩᱡᱷᱟᱹᱣ ᱠᱮᱜᱼᱟᱭ᱾ ᱦᱚᱸ᱾ ᱤᱧ ᱢᱟ ᱚᱨᱚᱝ ᱠᱚᱧ ᱵᱟᱹᱜᱤ ᱞᱮᱜᱼᱟ, ᱟᱹᱰᱤ ᱫᱤᱱ ᱦᱩᱭᱱᱟ, ᱵᱟᱦᱨᱮ ᱫᱤᱥᱚᱢᱤᱧ ᱪᱟᱞᱟᱣ ᱞᱮᱱᱟ᱾ ᱢᱟᱨᱮ ᱛᱤᱨᱭᱳ ᱛᱟᱦᱮᱸ ᱠᱟᱱᱟ, ᱫᱚᱦᱚ ᱵᱟᱭ ᱞᱮᱜ ᱤᱧ, ᱪᱩᱴᱤᱭᱟᱹ ᱠᱚ ᱵᱷᱤᱛᱤᱨ ᱨᱮ ᱯᱩᱨᱟᱹ ᱠᱚ ᱡᱟᱢ ᱪᱟᱵᱟ ᱞᱮᱜᱼᱟ, ᱵᱩᱡᱷᱟᱹᱣ? ᱟᱪᱪᱷᱟ᱾ ᱤᱡ ᱯᱮᱨᱮᱡ ᱞᱮᱜᱼᱟ ᱠᱚ᱾ ᱟᱫᱚ ᱡᱚᱠᱷᱚᱱᱤᱧ ᱚᱨᱚᱝ ᱠᱮᱜᱼᱟ, ᱢᱤᱫᱴᱟᱝ ᱢᱟ ᱢᱚᱴᱟ ᱥᱟᱰᱮᱱ, ᱢᱤᱫᱴᱟᱝ ᱢᱟ ᱱᱟᱱᱦᱟ ᱥᱟᱰᱮᱱ᱾ ᱟᱫᱚ ᱡᱟᱣ ᱫᱚ ᱰᱟᱹᱝᱨᱤ ᱠᱚ, ᱜᱟᱹᱭ ᱠᱚ, ᱱᱩᱠᱩ ᱡᱟᱦᱟᱸ ᱛᱤᱱᱟᱹᱜ ᱜᱮ ᱢᱮᱱᱟᱜ ᱠᱚᱣᱟ, ᱢᱮᱨᱚᱢ ᱠᱚᱦᱚᱸ, ᱥᱩᱠᱨᱤ ᱠᱚᱦᱚᱸ, ᱡᱟᱦᱟᱸ ᱛᱤᱱᱟᱹᱜ ᱜᱮ ᱡᱤᱵᱽ ᱡᱤᱭᱟᱹᱞᱤ, ᱦᱮᱸ, ᱦᱮᱸ᱾ ᱪᱮᱬᱮ ᱠᱚ, ᱡᱷᱚᱛᱚ ᱠᱚ ᱫᱟᱹᱲ ᱦᱤᱡᱩᱜ ᱛᱟᱦᱮᱸᱫ᱾ ᱢᱮᱱᱠᱷᱟᱱ ᱛᱮᱦᱮᱧ ᱫᱚ ᱩᱱᱠᱩ ᱫᱚ ᱵᱟᱠᱚ ᱦᱮᱡ ᱞᱮᱱᱟ᱾ ᱟᱫᱚ ᱦᱟᱹᱱᱤ ᱵᱩᱰᱷᱤ ᱫᱟᱹᱲ ᱦᱮᱡ ᱮᱱᱟ᱾ ᱵᱩᱰᱷᱤ ᱫᱟᱹᱲ ᱦᱮᱡ ᱮᱱᱟ, ᱦᱟᱹᱱᱤ ᱜᱚᱲᱚᱢ ᱵᱩᱰᱷᱤ᱾ ᱟᱹᱰᱤ ᱪᱮᱦᱨᱟᱢ ᱚᱨᱚᱝᱮᱜᱼᱟ ᱯᱟᱞᱮᱫ᱾ ᱟᱹᱰᱤ ᱪᱮᱦᱨᱟ ᱫᱚᱧ ᱪᱮᱦᱨᱟ ᱜᱮ ᱡᱮ, ᱟᱫᱚ ᱱᱩᱱᱟᱹᱜ ᱪᱮᱦᱨᱟᱭᱮᱱᱟ, ᱞᱟᱥᱴ ᱨᱮ ᱵᱩᱰᱷᱤ ᱦᱚᱸ ᱵᱩᱰᱷᱤ ᱠᱩᱥᱤᱭᱮᱱᱟ᱾ ᱟᱫᱚ ᱩᱱᱤ ᱜᱮ ᱞᱟᱹᱭᱮᱜᱼᱟᱭ, "ᱜᱚᱲᱚᱢ ᱠᱚᱲᱟ, ᱤᱫᱤ ᱛᱟᱨᱟᱧ ᱢᱮ, ᱟᱢ ᱥᱟᱞᱟᱜ ᱜᱤᱧ ᱛᱟᱦᱮᱱᱟ, ᱢᱟᱥᱮ, ᱟᱪᱪᱷᱟ᱾ ᱢᱟᱥᱮ᱾" ᱚᱸᱰᱮ ᱫᱟᱹᱲ ᱯᱩᱪᱩᱡ ᱠᱟᱛᱮ ᱱᱚᱛᱮᱧ ᱫᱟᱹᱲ ᱠᱟᱜ ᱤᱧ, ᱞᱟᱹᱭᱮᱜ ᱟᱹᱧ, "ᱵᱟᱝᱟ, ᱵᱟᱝᱟ, ᱱᱚᱸᱰᱮ ᱵᱟᱹᱧ ᱛᱟᱦᱮᱱᱟ, ᱵᱚᱨᱚᱝ ᱦᱟᱱᱛᱮᱧ ᱥᱮᱱᱚᱜᱼᱟ, ᱱᱩᱭ ᱴᱷᱮᱡ ᱫᱚ ᱵᱟᱹᱧ ᱛᱟᱦᱮᱱᱟ᱾" ᱚᱱᱟ ᱠᱷᱟᱹᱛᱤᱨ ᱥᱤᱫᱷᱟᱹᱧ ᱦᱮᱡ ᱮᱱᱟ, ᱥᱤᱫᱷᱟᱹ ᱫᱟᱜ ᱢᱟᱹᱨᱤᱧ ᱛᱟᱹᱠᱤᱡ ᱮᱱᱟ, ᱵᱮᱨᱮᱠ ᱦᱚᱸ ᱵᱟᱹᱧ ᱵᱮᱨᱮᱠ ᱫᱟᱲᱮᱭᱟᱜᱼᱟ᱾ ᱟᱨ ᱡᱟᱦᱟᱸᱭ ᱠᱷᱟᱱ ᱫᱚ ᱪᱚᱯᱚᱞ ᱛᱤᱧ ᱛᱷᱟᱯᱟ ᱠᱟᱭᱟ ᱦᱩᱱᱟᱹᱝ, ᱚᱫᱷᱟᱣ ᱠᱟᱹᱧ ᱟᱹᱰᱤ ᱡᱳᱨ᱾ ᱢᱟᱥᱮ ᱮ ᱟᱢ ᱜᱮ᱾ ᱵᱟᱯ ᱨᱮ, ᱯᱩᱨᱟᱹᱢ ᱚᱫᱷᱟᱣ ᱠᱮᱭᱟ? ᱟᱹᱰᱤ ᱡᱳᱨᱤᱧ ᱚᱫᱷᱟᱣ ᱠᱮᱭᱟ᱾ ᱤᱧ ᱢᱮᱱᱛᱮ ᱪᱮᱫ ᱦᱚᱸ ᱵᱟᱢ ᱪᱤᱠᱟᱹᱭᱟ᱾ ᱵᱟᱝᱟ ᱵᱨᱟ, ᱟᱫᱚ ᱛᱮᱧᱟᱝ ᱠᱟᱱᱟᱢ ᱥᱮ, ᱟᱹᱰᱤ ᱥᱤᱵᱤᱞ ᱧᱚᱜ ᱟᱢ ᱜᱮᱭᱟ᱾ ᱦᱳᱭ᱾ ᱚᱱᱠᱟ ᱠᱟᱛᱷᱟ ᱵᱟᱝ, ᱛᱮᱧᱟᱝ ᱵᱚᱞᱤ ᱠᱟᱛᱷᱟ᱾ ᱟᱫᱚ ᱯᱟᱞᱮ ᱱᱚᱜᱼᱚᱭ ᱦᱮᱡ ᱠᱟᱛᱮᱫ ᱦᱚᱸ ᱤᱧ ᱦᱚᱸ ᱵᱟᱹᱧ ᱪᱟᱞᱟᱣ ᱠᱟᱱᱟ ᱟᱯᱮ ᱥᱮᱫ, ᱯᱟᱞᱮᱢ ᱟᱹᱲᱤᱥᱚᱜ ᱠᱟᱱᱟ᱾ ᱟᱹᱰᱤ ᱡᱳᱨᱤᱧ ᱩᱭᱦᱟᱹᱨᱮᱫ ᱢᱮᱭᱟ ᱛᱮᱧᱟᱝ, ᱪᱮᱫ ᱮᱢ ᱢᱮᱱᱟ, ᱠᱷᱩᱵ ᱡᱳᱨ᱾ ᱢᱚᱱᱮ ᱢᱚᱱᱮ ᱛᱮᱢ ᱟᱹᱲᱤᱥᱚᱜ ᱠᱟᱱᱟ᱾ ᱢᱚᱱᱮ ᱢᱚᱱᱮ ᱛᱮ ᱟᱹᱰᱤ ᱡᱳᱨᱤᱧ ᱟᱹᱲᱤᱥᱚᱜ ᱠᱟᱱᱟ, ᱤᱧ ᱛᱮᱧᱟᱝ ᱛᱤᱥᱚᱜ ᱮ ᱧᱮᱯᱮᱞᱚᱜᱼᱟ ᱢᱟᱥᱮ ᱛᱮᱦᱮᱧ᱾ ᱱᱚᱜᱼᱚᱭ ᱵᱟᱨᱟ ᱪᱮᱫ ᱮᱢ ᱢᱮᱱᱟ, ᱜᱩᱛᱤ ᱠᱚᱲᱟᱣᱟᱜ ᱠᱟᱛᱷᱟ ᱟᱹᱰᱤ ᱢᱟᱱᱮ ᱵᱮᱠᱟᱨ ᱡᱤᱵᱚᱱ ᱠᱟᱱ ᱛᱤᱧᱟ, ᱵᱩᱡᱷᱟᱹᱣ᱾ ᱟᱢ ᱫᱚᱭ ᱛᱟᱦᱮᱸ ᱛᱩᱞᱩᱡ ᱢᱟᱱᱮ ᱱᱩᱱᱟᱹᱜ ᱫᱩᱠᱤᱧ ᱵᱩᱡᱷᱟᱹᱣᱮᱜᱼᱟ᱾ ᱟᱪᱪᱷᱟ᱾ ᱢᱟᱱᱮ ᱥᱮᱛᱟᱜ ᱨᱮ ᱰᱟᱝᱨᱤ ᱜᱩᱯᱤ ᱠᱚ ᱵᱷᱮᱡᱟ ᱠᱤᱫᱤᱧᱟ, ᱵᱩᱡᱷᱟᱹᱣ᱾ ᱟᱫᱚ ᱪᱤᱠᱟᱹ ᱟᱫᱚ ᱟᱢᱟᱜ ᱠᱟᱛᱷᱟ ᱩᱭᱦᱟᱹᱨ ᱠᱟᱛᱮ ᱤᱧ ᱥᱮᱱ ᱫᱟᱲᱮᱭᱟᱜᱼᱟ ᱢᱟᱥᱮ ᱞᱟᱹᱭ ᱢᱮ? ᱟᱫᱚ ᱛᱮᱧᱟᱝ ᱤᱧ ᱫᱚᱭᱮᱢ ᱟᱹᱜᱩ ᱠᱟᱫᱮ ᱠᱷᱟᱱ ᱟᱫᱚ ᱟᱞᱮ ᱟᱹᱛᱩ ᱜᱮ ᱵᱟᱢ ᱪᱟᱞᱟᱜ ᱠᱟᱱᱟ ᱢᱟᱥᱮ? ᱵᱟᱹᱧ ᱥᱮᱱᱚᱜ ᱠᱟᱱᱟ᱾ ᱩᱭᱦᱟᱹᱨ ᱜᱮ ᱵᱟᱢ ᱩᱭᱦᱟᱹᱨᱤᱧ ᱠᱟᱱᱟ᱾ ᱵᱟᱝᱟ, ᱚᱱᱠᱟ ᱠᱟᱛᱷᱟ ᱫᱚ ᱩᱭᱦᱟᱹᱨᱮᱫ ᱢᱮ ᱜᱤᱭᱟᱹᱧ, ᱟᱫᱚ ᱪᱟᱞᱟᱣ ᱜᱮ ᱵᱟᱹᱧ ᱪᱟᱞᱟᱣ ᱫᱟᱲᱮᱭᱟᱜ ᱠᱟᱱᱟ, ᱵᱩᱡᱷᱟᱹᱣ᱾ ᱟᱞᱚᱢ ᱞᱟᱹᱭᱟ, ᱱᱮᱰᱟᱹᱧ ᱢᱮ, ᱢᱤᱫ ᱫᱤᱱᱤᱧ ᱥᱮᱱ ᱩᱛᱟᱹᱨᱚᱜᱼᱟ᱾ ᱦᱳᱭ, ᱟᱫᱚ ᱱᱮᱰᱟ ᱢᱟ ᱱᱮᱰᱟ ᱜᱮ, ᱟᱫᱚ ᱟᱞᱮ ᱟᱹᱛᱩ ᱨᱮ ᱫᱚᱝ ᱮᱱᱮᱡ ᱦᱩᱭᱩᱜ ᱠᱟᱱᱟ᱾ ᱮ ᱵᱟᱯ ᱨᱮ, ᱫᱚᱝ ᱮᱱᱮᱡ? ᱱᱮᱰᱟ ᱩᱛᱟᱹᱨᱤᱧ ᱦᱩᱱᱟᱹᱝ ᱮᱢ ᱪᱟᱞᱟᱜᱼᱟ᱾ ᱫᱚᱝ ᱮᱱᱮᱡ ᱵᱚᱞᱮ ᱠᱟᱛᱷᱟ᱾ ᱦᱳᱭ, ᱫᱚᱝ ᱮᱱᱮᱡ ᱛᱚᱵᱮ ᱢᱟ ᱦᱟᱸᱜ ᱟᱞᱟᱝ ᱜᱮᱞᱟᱝ ᱥᱟᱵᱚᱜᱼᱟ᱾ ᱦᱮᱸ? ᱟᱞᱟᱝ ᱜᱮᱞᱟᱝ ᱥᱟᱵᱚᱜᱼᱟ᱾ ᱟᱢ ᱫᱟᱹᱭ ᱫᱚ ᱵᱟᱹᱧ ᱤᱫᱤᱭᱟ᱾ ᱟᱫᱚ ᱤᱧ ᱫᱟᱹᱭ ᱫᱚ ᱵᱟᱭ ᱟᱹᱲᱤᱥᱚᱜᱼᱟ? ᱟᱢ ᱫᱟᱹᱭᱟᱜ ᱠᱟᱛᱷᱟ ᱪᱮᱫ ᱤᱧ ᱞᱟᱹᱭᱟ, ᱟᱹᱲᱤᱥ ᱫᱚᱭ ᱟᱹᱲᱤᱥᱚᱜᱼᱟᱭ᱾ ᱟᱫᱚ ᱤᱫᱤᱭ ᱠᱷᱟᱱ ᱫᱚᱧ ᱠᱟᱛᱷᱟ ᱠᱷᱟᱨᱟᱯᱚᱜᱼᱟ, ᱵᱩᱡᱷᱟᱹᱣ᱾ ᱚᱸᱰᱮ ᱮᱱᱮᱡ ᱟᱡ ᱜᱮ ᱥᱟᱵ ᱦᱩᱭᱩᱜᱼᱟ, ᱟᱡ ᱥᱟᱞᱟᱜ ᱜᱮ ᱜᱚᱴᱟ ᱟᱹᱪᱩᱨ ᱦᱩᱭᱩᱜᱼᱟ᱾ ᱟᱨ ᱵᱟᱹᱧ ᱤᱫᱤᱭ ᱠᱷᱟᱱ ᱫᱚ ᱟᱢ ᱥᱟᱞᱟᱜ ᱤᱧ ᱥᱟᱞᱟᱜ ᱟᱞᱟᱝ ᱞᱟᱝ ᱥᱟᱵᱚᱜᱼᱟ, ᱫᱚᱢᱮ ᱞᱟᱝ ᱮᱱᱮᱡᱟ, ᱠᱟᱛᱷᱟᱢ ᱵᱩᱡᱷᱟᱹᱣᱮᱫᱼᱟ? ᱦᱚᱸ, ᱦᱚᱸ, ᱵᱩᱡᱷᱟᱹᱣᱮᱫᱼᱟ᱾ ᱟᱪᱪᱷᱟ, ᱟᱹᱰᱤ ᱜᱟᱱ ᱠᱟᱛᱷᱟ ᱟᱢᱟᱢ ᱞᱟᱹᱭ ᱠᱮᱜᱼᱟ, ᱵᱟᱹᱧ ᱠᱩᱞᱤ ᱞᱮᱫ ᱢᱮᱭᱟ, ᱚᱠᱟ ᱥᱮᱱᱮᱢ ᱦᱮᱡ ᱞᱮᱱᱟ? ᱚ, ᱤᱧ ᱫᱚ ᱱᱚᱰᱮ ᱡᱚᱴᱟ ᱚᱲᱟᱜ ᱤᱧ ᱦᱮᱡ ᱞᱮᱱᱟ᱾ ᱡᱚᱴᱟ ᱚᱲᱟᱜ? ᱟᱫᱚ ᱫᱚᱝ ᱮᱱᱮᱡ ᱠᱟᱛᱷᱟᱧ ᱞᱟᱹᱭ ᱟᱠᱚ ᱞᱟᱹᱜᱤᱫ᱾ ᱚᱦᱚ, ᱢᱟᱱᱮᱢ ᱱᱮᱣᱛᱟᱭᱮᱫ ᱠᱚᱣᱟ? ᱦᱳᱭ᱾ ᱟᱢ ᱜᱮ ᱦᱮᱡ ᱠᱟᱛᱮᱢ ᱞᱟᱹᱭ ᱟᱠᱚ ᱠᱟᱱᱟ? ᱢᱟᱱᱮ ᱡᱮᱦᱮᱛᱩ ᱢᱤᱫᱴᱟᱝ ᱫᱚᱝ ᱮᱱᱮᱡ ᱠᱟᱛᱷᱟ ᱥᱮ, ᱠᱟᱹᱴᱤᱡ ᱮᱢ ᱦᱚᱦᱚ ᱟᱠᱚ ᱠᱷᱟᱱ ᱟᱹᱲᱤᱥᱚᱜᱼᱟ ᱠᱚ ᱜᱟᱛᱮ ᱜᱤᱫᱽᱨᱟᱹ ᱠᱚ᱾ ᱟᱫᱚ ᱤᱧ ᱢᱟᱧ ᱛᱟᱹᱠᱤᱡ ᱮᱱ ᱛᱮᱞᱟᱝ ᱧᱟᱯᱟᱢ ᱮᱱᱟ ᱞᱟᱝ, ᱟᱫᱚ ᱵᱟᱝᱠᱷᱟᱱ ᱫᱚ ᱵᱟᱢ ᱞᱟᱹᱭ ᱠᱮᱭᱟ᱾ ᱫᱟᱫᱟ, ᱱᱚᱰᱮ ᱪᱮᱫ? ᱱᱚᱰᱮ ᱵᱟ? ᱦᱳᱭ᱾ ᱚᱠᱟ ᱞᱮᱠᱟᱧ ᱞᱟᱹᱭᱟᱢ, ᱦᱟᱯᱮᱧ ᱞᱟᱹᱭᱟᱢ ᱦᱟᱸᱜ, ᱨᱚᱯᱚᱲ ᱪᱷᱤᱸᱰᱟᱹᱣ ᱦᱚᱪᱚᱧ ᱢᱮ ᱱᱟᱥᱮᱱᱟᱜ᱾ ᱢᱟ, ᱢᱟ, ᱨᱚᱯᱚᱲ᱾ ᱪᱮᱫ ᱤᱧ ᱞᱟᱹᱭᱮᱫ ᱛᱟᱦᱮᱸᱜᱼᱟ, ᱟᱫᱚ ᱤᱧ ᱫᱚ ᱚᱠᱟ ᱞᱮᱠᱟᱢ ᱢᱮᱱ ᱠᱤᱧᱟ ᱡᱩᱫᱤ ᱵᱟᱞᱟᱝ ᱛᱟᱹᱠᱤᱡ ᱠᱚᱜᱼᱟ? ᱟᱫᱚ ᱚᱱᱟ ᱜᱮ ᱱᱟᱦᱟᱜ, ᱪᱮᱫ ᱞᱮᱠᱟ ᱟᱫᱚᱢ ᱢᱮᱛᱟᱜᱼᱟ? ᱚᱠᱟ ᱞᱮᱠᱟᱢ ᱢᱮᱱ ᱠᱤᱧᱟ? ᱚᱲᱟᱜ ᱮᱢ ᱪᱟᱞᱟᱣ ᱠᱚᱜᱼᱟ ᱥᱮ ᱯᱷᱳᱱ ᱛᱮᱢ ᱢᱮᱱ ᱠᱮᱭᱟ? ᱯᱷᱳᱱ ᱛᱮᱧ ᱢᱮᱱ ᱠᱮᱭᱟ ᱟᱫᱚ᱾ ᱯᱷᱳᱱ ᱛᱮ ᱵᱟ? ᱟᱫᱚ? ᱢᱩᱪᱟᱹᱫ ᱵᱮᱲᱟ ᱨᱮᱦᱚᱸ ᱵᱟ? ᱦᱮᱸ᱾ ᱟᱪᱪᱷᱟ, ᱴᱷᱤᱠ ᱜᱮᱭᱟ᱾ ᱱᱩᱭ ᱢᱤᱫᱴᱟᱝ ᱢᱟᱨᱮ ᱪᱤᱱᱦᱟᱹᱯ ᱢᱤᱫᱴᱟᱝ ᱵᱚᱠᱚᱧ ᱠᱚᱲᱟ ᱞᱮᱠᱟᱭ ᱦᱩᱭᱩᱜᱼᱟ, ᱠᱟᱹᱴᱤᱡ ᱤᱧ ᱨᱚᱯᱚᱲ ᱧᱚᱜ ᱞᱮᱱ ᱜᱮ ᱱᱟᱥᱮᱱᱟᱜ᱾ ᱦᱮᱸ? ᱪᱮᱫᱟᱜ ᱪᱟᱸᱫᱽᱨᱟᱭ ᱵᱟᱹᱵᱩ? ᱦᱳᱭ᱾ ᱫᱮ, ᱚᱠᱟ ᱥᱮᱱᱮᱢ ᱥᱮᱱᱚᱜ ᱠᱟᱱᱟ? ᱤᱧ ᱪᱟᱞᱟᱜ ᱠᱟᱱᱟ ᱴᱚᱞᱟ ᱥᱮᱱ, ᱦᱟᱱᱟ ᱴᱚᱞᱟ᱾ ᱚ ᱦᱚᱸ, ᱴᱷᱤᱠ ᱜᱮᱭᱟ᱾ ᱪᱮᱫ ᱠᱷᱚᱵᱚᱨ ᱢᱟᱥᱮ ᱞᱟᱹᱭ ᱛᱟᱞᱟᱝ ᱢᱮ᱾ ᱭᱟ, ᱢᱟᱲᱟᱝ ᱤᱧ ᱞᱟᱹᱭᱟᱫ ᱢᱮ ᱛᱟᱦᱮᱸᱫ ᱫᱚ, ᱦᱤᱲᱤᱧ ᱠᱮᱜᱼᱟ᱾ ᱢᱟᱲᱟᱝ ᱮᱢ ᱞᱟᱹᱭ ᱟᱹᱫᱤᱧᱟ? ᱪᱮᱫ ᱢᱟᱥᱮ? ᱪᱮᱫ ᱠᱟᱛᱷᱟᱢ ᱞᱟᱹᱭ ᱟᱹᱫᱤᱧᱟ? ᱭᱟ, ᱫᱟᱢᱠᱚᱢ ᱠᱟᱛᱷᱟᱧ ᱞᱟᱹᱭᱟᱫ ᱢᱮ ᱛᱟᱦᱮᱸᱫ ᱫᱚ᱾ ᱚᱦᱚᱧ ᱩᱭᱦᱟᱹᱨ ᱠᱮᱜᱼᱟ᱾ ᱩᱭᱦᱟᱹᱨ ᱠᱮᱜᱼᱟᱢ? ᱢᱟᱱᱮ ᱫᱟᱢᱠᱚᱢ ᱛᱚ? ᱦᱳᱭ᱾ ᱜᱚᱱᱚᱝ ᱵᱟᱠᱷᱨᱟ᱾ ᱜᱚᱱᱚᱝ ᱵᱟᱠᱷᱨᱟ᱾ ᱚᱦᱚ, ᱴᱷᱤᱠ᱾ ᱜᱚᱱᱚᱝ ᱵᱟᱠᱷᱨᱟ ᱯᱩᱨᱟᱹ᱾ ᱦᱳᱭ, ᱦᱳᱭ᱾ ᱢᱟᱱᱮ ᱦᱟᱸᱜ ᱟᱢ ᱦᱚᱸ ᱱᱤᱭᱟᱹ ᱜᱷᱚᱞᱮ ᱢᱟᱞᱮ ᱨᱮᱜᱮᱢ ᱵᱟᱯᱞᱟᱜᱼᱟ? ᱭᱟ, ᱱᱤᱭᱟᱹ ᱜᱷᱚᱞᱮ ᱢᱟᱞᱮ ᱢᱟᱱᱮ ᱨᱟᱛ ᱠᱚ ᱯᱟᱨᱚᱢᱮᱱ ᱜᱮᱭᱟ, ᱱᱤᱭᱟᱹ ᱯᱚᱨᱮ ᱯᱚᱨᱮ ᱜᱮ ᱦᱟᱸᱜ᱾ ᱴᱷᱤᱠ ᱜᱮᱭᱟ, ᱟᱫᱚ ᱵᱟᱹᱧ ᱞᱟᱹᱭᱟᱢᱟ᱾ ᱦᱟᱹᱱᱤ ᱡᱚ ᱦᱚᱸᱵᱟᱜ ᱦᱚᱸᱵᱟᱜᱚᱜ ᱠᱟᱱᱟ᱾ ᱦᱮᱸ, ᱩᱱᱠᱤᱱᱮᱢ ᱞᱟᱹᱭᱟᱫᱤᱧ ᱛᱟᱦᱮᱸᱫ ᱫᱚ᱾ ᱭᱟ, ᱩᱱ ᱡᱚᱠᱷᱟ ᱫᱚ ᱟᱢ ᱫᱚ 2 ᱥᱮᱨᱢᱟ ᱢᱟᱲᱟᱝ ᱨᱮᱢ ᱞᱟᱹᱭᱟᱫᱤᱧ᱾ 2 ᱥᱮᱨᱢᱟ ᱢᱟᱲᱟᱝ᱾ ᱩᱱ ᱡᱚᱠᱷᱟ ᱫᱚ ᱱᱤᱱ ᱢᱟᱨᱟᱝ ᱮ ᱛᱟᱦᱮᱸᱫ᱾ ᱦᱳᱭ, ᱤᱧ ᱫᱚ ᱦᱩᱰᱤᱧ ᱠᱤᱱ ᱛᱟᱦᱮᱸ ᱥᱮ ᱵᱟᱝ? ᱱᱤᱛᱚᱜ ᱢᱟᱠᱤᱱ ᱥᱮᱬᱟᱭᱮᱱᱟ ᱟᱫᱚ᱾ ᱟᱫᱚ ᱩᱱᱤ ᱥᱮ ᱩᱱᱤ ᱟᱡᱤᱡ ᱫᱚ ᱦᱟᱹᱱᱤ ᱦᱟᱹᱱᱤ᱾ ᱦᱚᱸ, ᱦᱚᱸ᱾ ᱠᱚᱢ ᱠᱤᱱ ᱞᱟᱯᱚᱴ ᱟᱠᱟᱱᱟ᱾ ᱞᱟᱯᱚᱴ ᱟᱠᱟᱱᱟ ᱠᱤᱱ᱾ ᱮᱢᱟᱢᱟᱹᱧ᱾ ᱟᱫᱚ ᱮᱢᱟᱢ ᱢᱟᱹᱧ᱾ ᱭᱟ, ᱫᱟᱢ ᱛᱚᱢ ᱞᱟᱹᱭᱟᱹᱧᱟ ᱠᱤᱪᱷᱩ᱾ ᱫᱟᱢ ᱟᱫᱚ ᱪᱮᱫ ᱞᱮᱠᱟᱧ ᱞᱟᱹᱭᱟ? ᱟᱫᱚ ᱟᱢᱜᱮ ᱞᱟᱹᱭ ᱛᱟᱞᱟᱝ ᱢᱮ᱾ ᱟᱢᱜᱮ ᱞᱟᱹᱭ ᱢᱮ ᱛᱤᱱᱟᱹᱜ ᱛᱮᱢ ᱫᱟᱲᱮᱭᱟᱜᱼᱟ᱾ ᱤᱧ ᱫᱚᱧ ᱞᱟᱹᱭᱟ, ᱩᱱᱠᱤᱱ ᱠᱤᱱ ᱥᱮᱬᱟ ᱟᱠᱟᱱᱟ᱾ ᱦᱮᱸ᱾ 5000 ᱜᱟᱱᱤᱧ ᱮᱢᱟᱢᱟ᱾ ᱥᱮ ᱪᱮᱫ ᱞᱮᱠᱟ? 5000? ᱦᱳᱭ᱾ ᱭᱟ, ᱵᱚᱠᱟᱢ ᱵᱷᱟᱹᱵᱤᱧ ᱠᱟᱱᱟ ᱥᱮ? ᱭᱟ, ᱵᱚᱠᱟ ᱢᱟᱱᱮ ᱫᱚ ᱵᱟᱝᱟ, ᱯᱟᱹᱛᱭᱟᱹᱜ ᱠᱟᱹᱱᱟᱹᱧ, ᱜᱩᱛᱤ ᱠᱚᱲᱟ ᱠᱟᱹᱱᱟᱹᱧ, ᱟᱫᱚ ᱢᱟᱱᱮ ᱤᱧ ᱴᱷᱮᱡ ᱠᱷᱚᱱᱮᱢ ᱤᱫᱤᱭᱟ, ᱢᱟᱱᱮ ᱱᱚᱣᱟ ᱫᱚ ᱪᱩᱨᱟᱹ ᱠᱟᱨᱵᱟᱨ ᱠᱟᱱᱟ, ᱵᱩᱡᱷᱟᱹᱣᱮᱫ ᱟᱢ? ᱪᱩᱨᱟᱹ ᱠᱟᱨᱵᱟᱨ, ᱢᱟᱹᱞᱤᱠ ᱯᱷᱟᱹᱞᱤᱠ ᱪᱤᱞᱤ ᱦᱚᱸ ᱵᱟᱠᱚ ᱴᱷᱤᱠᱟᱹᱭᱮᱫᱼᱟ, ᱱᱚᱝᱠᱟ ᱤᱧ ᱟᱹᱰᱤ ᱫᱷᱟᱣ ᱤᱧ ᱟᱹᱠᱷᱨᱤᱧ ᱠᱟᱜ ᱠᱚᱣᱟ ᱰᱟᱹᱝᱨᱤ ᱜᱩᱯᱤ ᱛᱩᱞᱩᱡ᱾ ᱟᱫᱚ ᱪᱮᱫ ᱤᱧ ᱞᱟᱹᱭᱟ ᱢᱟᱥᱮ? ᱭᱟ, ᱚᱱᱠᱟ ᱛᱮ ᱵᱟᱠᱚ ᱪᱟᱵᱟᱜ ᱛᱟᱯᱮᱭᱟ᱾ ᱟᱫᱚᱧ ᱢᱮᱛᱟ ᱠᱚᱣᱟ, ᱟᱫ ᱮᱱᱟ ᱠᱚ, ᱵᱩᱡᱷᱟᱹᱣ᱾ ᱟᱫ ᱮᱱᱟ ᱠᱚ᱾ ᱟᱫ ᱮᱱᱟ ᱠᱚ, ᱜᱩᱯᱤᱭᱮᱫ ᱠᱚ ᱛᱟᱦᱮᱸᱫ, ᱟᱫ ᱮᱱᱟ ᱠᱚ᱾ ᱵᱩᱡᱷᱟᱹᱣ, 5000᱾ 5000 ᱫᱚ ᱤᱱᱟᱹᱜ ᱫᱚ ᱵᱟᱝᱟ, ᱟᱨ ᱠᱟᱹᱡ ᱰᱷᱮᱨ᱾ ᱟᱨ ᱛᱤᱱᱟᱹᱜ ᱢᱟ ᱛᱚᱵᱮ ᱟᱢ ᱜᱮ ᱞᱟᱹᱭ ᱢᱮ, ᱢᱟ, ᱟᱢ ᱞᱟᱹᱭ ᱢᱮ᱾ ᱤᱧᱤᱧ ᱞᱟᱹᱭᱟ, ᱟᱞᱚᱢ ᱠᱟᱹᱴᱤᱡ᱾ ᱦᱚᱸ, ᱴᱷᱤᱠ ᱜᱮᱭᱟ, ᱢᱟ, ᱟᱢ ᱯᱷᱟᱭᱱᱟᱞ ᱞᱟᱹᱭ ᱢᱮ᱾ ᱯᱷᱟᱭᱱᱟᱞ ᱤᱧ ᱞᱟᱹᱭᱟ, ᱟᱨ ᱤᱱᱟᱹᱜ ᱤᱧ ᱦᱟᱛᱟᱣ ᱩᱛᱟᱹᱨᱟ᱾ ᱦᱚᱸ, ᱴᱷᱤᱠ ᱜᱮᱭᱟ, ᱢᱟ᱾ ᱠᱚᱢ ᱵᱮᱥᱤ ᱵᱟᱝᱟ᱾ ᱵᱟᱝ, ᱵᱟᱝ᱾ 5000 ᱮᱢ ᱞᱟᱹᱭ ᱠᱟᱜᱼᱟ ᱛᱚ? ᱦᱚᱸ, 5000 ᱤᱧ ᱞᱟᱹᱭ᱾ 2000 ᱮᱢ ᱮᱢᱟ᱾ ᱭᱟ, 2000? ᱦᱳᱭ᱾ 2000 ᱮᱢ ᱮᱢᱟ? ᱮᱢᱚᱜ᱾ ᱦᱮᱸ, 2000 ᱮ ᱞᱟᱹᱭᱮᱫ ᱜᱮᱭᱟ᱾ ᱩᱱᱤ ᱢᱟ ᱟᱹᱰᱤ ᱵᱚᱠᱟ᱾ ᱥᱟᱞᱟ ᱜᱮᱸᱰᱟᱭ ᱠᱟᱹᱱᱟᱹᱧ᱾ ᱴᱷᱤᱠ ᱜᱮᱭᱟ᱾ ᱦᱚᱸ, ᱴᱷᱤᱠ ᱜᱮᱭᱟ ᱛᱚᱵᱮ᱾ ᱜᱟᱱᱚᱜᱼᱟ ᱛᱚ? ᱜᱟᱱᱚᱜᱼᱟ, ᱜᱟᱱᱚᱜᱼᱟ᱾ ᱯᱚᱭᱥᱟᱢ ᱤᱢᱟᱹᱧᱟ ᱥᱮ ᱱᱤᱛᱚᱜ? ᱭᱟ, ᱤᱫᱤ ᱞᱮᱠᱤᱱ ᱜᱤᱧ ᱢᱟᱲᱟᱝ᱾ ᱚ, ᱢᱟ, ᱢᱟᱲᱟᱝ ᱮᱢ ᱤᱫᱤ, ᱚᱲᱟᱜ ᱮᱢ ᱤᱫᱤ ᱠᱤᱱ᱾ ᱚᱲᱟᱜ ᱤᱧ ᱤᱫᱤ ᱞᱮᱠᱤᱱ ᱜᱮ᱾ ᱚᱲᱟᱜ ᱚᱸᱰᱮ ᱵᱟᱠᱚ ᱠᱩᱥᱤᱭᱟᱜ ᱠᱤᱱ᱾ ᱚ, ᱢᱟᱱᱮ ᱚᱠᱟᱨᱮ? ᱦᱟᱸᱰᱮ ᱤᱭᱟᱹ ᱨᱮ, ᱡᱟᱦᱟᱸ ᱨᱮ ᱱᱟᱜ ᱮᱢ ᱠᱤᱱᱟ᱾ ᱟᱢᱟᱜ ᱱᱟᱹᱭᱦᱟᱹᱨ ᱨᱮ? ᱱᱟᱹᱭᱦᱟᱹᱨ ᱨᱮ᱾ ᱟᱪᱪᱷᱟ, ᱢᱟᱱᱮ ᱚᱸᱰᱮ ᱢᱟᱲᱟᱝ ᱠᱚ ᱠᱩᱥᱤᱭᱟᱠᱤᱱ ᱜᱮ ᱵᱟᱝ? ᱠᱩᱥᱤᱭᱟᱠᱤᱱ ᱠᱷᱟᱱ ᱠᱚ ᱛᱚᱵᱮ ᱫᱚ ᱛᱤᱥ ᱠᱚ ᱤᱫᱤ ᱠᱚᱣᱟ ᱤᱱ ᱦᱤᱞᱳᱜ ᱮᱢ ᱮᱢᱚᱜᱼᱟ? ᱦᱚᱸ, ᱤᱱ ᱦᱤᱞᱳᱜ ᱵᱟᱝᱟ ᱭᱟ, ᱩᱱ ᱦᱤᱞᱳᱜ ᱫᱚ ᱵᱟᱹᱧ ᱮᱢᱚᱜᱼᱟ᱾ ᱟᱫᱚ? ᱵᱟᱨ ᱯᱮ ᱥᱮᱨᱢᱟ ᱠᱤᱱ ᱛᱟᱦᱮᱸ ᱞᱮᱱ ᱜᱮᱭᱟ᱾ ᱯᱟᱞᱮᱫ ᱠᱤᱱ ᱚᱠᱟ ᱠᱚᱨᱮ ᱠᱤᱱ ᱧᱤᱨᱩᱜ ᱠᱷᱟᱱ᱾ ᱚᱦᱚ, ᱢᱟᱱᱮ ᱧᱤᱨᱩᱜ ᱠᱷᱟᱱ ᱠᱤᱱ ᱟᱨᱚ ᱠᱟᱛᱷᱟ ᱠᱷᱟᱨᱟᱯ᱾ ᱠᱟᱛᱷᱟ ᱠᱷᱟᱨᱟᱯᱚᱜᱼᱟ᱾ ᱚᱦᱚ, ᱟᱨᱚ ᱟᱢ ᱠᱚ ᱡᱩᱨᱤᱢᱟᱱᱟ ᱢᱮᱭᱟ᱾ ᱡᱩᱨᱤᱢᱟᱱᱟᱧᱟ ᱠᱚ ᱩᱞᱴᱟᱹ ᱰᱚᱵᱚᱞ᱾ ᱵᱟᱨ ᱯᱮ ᱥᱮᱨᱢᱟ ᱵᱟᱝ? ᱵᱟᱨ ᱯᱮ ᱥᱮᱨᱢᱟ ᱛᱟᱦᱮᱸ᱾ 5 ᱥᱮᱨᱢᱟ ᱠᱤᱱ ᱛᱟᱦᱮᱸ ᱦᱚᱪᱚ᱾ ᱟᱪᱪᱷᱟ, ᱴᱷᱤᱠ᱾ ᱤᱱᱟᱹ ᱯᱚᱨᱮ ᱮᱢᱟᱢ᱾ ᱦᱮᱸ, ᱯᱚᱭᱥᱟᱧ ᱮᱢᱟᱢᱟ᱾ 2000 ᱜᱮ ᱛᱚ? ᱦᱳᱭ, 2000᱾ 2000᱾ ᱥᱟᱲᱟ 2000 ᱛᱚ? ᱦᱚᱸ᱾ ᱴᱷᱤᱠ ᱜᱮᱭᱟ ᱢᱟ᱾ ᱥᱮ ᱡᱟᱹᱥᱛᱤᱧ ᱞᱟᱹᱭ ᱠᱮᱫᱟ? ᱵᱟᱝᱟ, ᱵᱟᱝᱟ, ᱴᱷᱤᱠ ᱜᱮᱭᱟ, ᱦᱮᱸ? ᱴᱷᱤᱠ ᱜᱮᱭᱟ, ᱴᱷᱤᱠ ᱜᱮᱭᱟ᱾ ᱟᱢ 5000 ᱮᱢ ᱞᱟᱹᱭ ᱞᱮᱜᱼᱟ, ᱤᱧ 2000 ᱤᱧ ᱞᱟᱹᱭ ᱦᱚᱸ, ᱴᱷᱤᱠ ᱜᱮᱭᱟ, ᱤᱧ 2000 ᱵᱩᱡᱷᱟᱹᱣ? ᱦᱮᱸ, ᱩᱱ ᱢᱟᱨᱟᱝ ᱠᱤᱱ ᱫᱚ᱾ ᱦᱚᱸ, ᱢᱟᱨᱟᱝ ᱠᱤᱱ, ᱢᱟᱨᱟᱝ᱾ ᱠᱟᱹᱴᱤᱡ ᱠᱤᱱ ᱠᱷᱟᱱ ᱫᱚ 5000 ᱛᱤᱧ ᱮᱢ ᱠᱮᱢᱟ᱾ ᱦᱚᱸ, ᱴᱷᱤᱠ᱾ ᱩᱱ ᱢᱟᱨᱟᱝ ᱠᱤᱱ ᱦᱚᱸ ᱟᱢ 5000 ᱛᱮᱢ ᱦᱟᱛᱟᱣ ᱠᱤᱱᱟ᱾ ᱦᱚᱸ, ᱴᱷᱤᱠ᱾ ᱟᱪᱪᱷᱟ, ᱱᱚᱛᱮ ᱜᱮᱢ ᱪᱟᱞᱟᱜ ᱠᱟᱱᱟ? ᱦᱚᱸ, ᱱᱚᱛᱮᱧ ᱪᱟᱞᱟᱜ ᱠᱟᱱᱟ᱾ ᱯᱚᱞᱚ ᱯᱟᱨᱚᱢ ᱠᱟᱛᱮ ᱮᱢ ᱪᱟᱞᱟᱜᱼᱟ᱾ ᱱᱩᱭ ᱫᱚ ᱤᱨᱤᱞᱤᱧ ᱠᱩᱲᱤ ᱠᱟᱱᱟ᱾ ᱚ, ᱥᱟᱸᱜᱟᱛ ᱠᱩᱲᱤ ᱜᱮ ᱵᱟᱝ? ᱦᱳᱭ᱾ ᱟᱪᱪᱷᱟ, ᱦᱳᱭ, ᱴᱷᱤᱠ ᱜᱮᱭᱟ᱾ ᱪᱚᱞᱚ, ᱥᱟᱸᱜᱟᱛ᱾ ᱤᱫᱤ ᱛᱟᱨᱟᱭ ᱢᱮ, ᱵᱩᱡᱷᱟᱹᱣ? ᱦᱚᱸ, ᱴᱷᱤᱠ ᱜᱮᱭᱟ ᱦᱮᱡ ᱛᱚᱵᱮ᱾ ᱞᱮᱱᱟᱭ ᱱᱚᱛᱮ, ᱵᱩᱡᱷᱟᱹᱣ? ᱦᱚᱸ, ᱦᱚᱸ᱾ ᱤᱫᱤ ᱛᱟᱨᱟᱭ ᱢᱮ, ᱦᱳᱭ, ᱜᱟᱹᱰᱤᱧ ᱧᱟᱢᱟᱫ ᱢᱮᱭᱟ, ᱦᱮᱸ? ᱦᱚᱸ, ᱴᱷᱤᱠ ᱜᱮᱭᱟ ᱛᱚᱵᱮ᱾ ᱦᱳᱭ, ᱢᱟ, ᱦᱳᱭ᱾ ᱟᱫᱚ ᱚᱱᱮ ᱚᱱᱠᱟ, ᱦᱮᱸ? ᱛᱤᱱᱟᱹᱜ, ᱛᱤᱥᱮᱢ ᱞᱟᱹᱭ ᱟᱹᱫᱤᱧᱟ? ᱛᱤᱥᱮᱢ ᱞᱟᱹᱭ ᱟᱹᱫᱤᱧᱟ? ᱫᱚ ᱢᱟᱱᱮ? 15 ᱛᱟᱹᱨᱤᱠᱷ ᱠᱚᱛᱮ᱾ ᱚ, 15 ᱛᱟᱹᱨᱤᱠᱷ ᱨᱮ᱾ ᱯᱩᱨᱟᱹᱧ ᱥᱮᱴᱮᱨᱚᱜᱼᱟ ᱛᱚᱵᱮ᱾ ᱢᱟ ᱛᱚᱵᱮ᱾ ᱴᱷᱤᱠ ᱜᱮᱭᱟ ᱫᱟᱫᱟ᱾ ᱦᱳᱭ, ᱦᱳᱭ, ᱦᱳᱭ᱾ ᱟᱨ ᱱᱩᱭ ᱫᱚ ᱥᱟᱸᱜᱟᱛ ᱠᱩᱲᱤ᱾ ᱦᱳᱭ, ᱭᱟ, ᱛᱤᱱᱟᱹᱜ ᱫᱷᱟᱣ ᱤᱧ ᱢᱮᱛᱟᱢᱟ? ᱚ, ᱦᱳᱭ᱾ ᱛᱚᱵᱮ ᱫᱚ ᱜᱟᱱ ᱟᱠᱟᱱᱟ᱾ 15 ᱛᱟᱹᱨᱤᱠᱷ, 15 ᱛᱟᱹᱨᱤᱠᱷ ᱥᱮᱴᱮᱨᱚᱜᱼᱟ, ᱯᱩᱨᱟᱹᱧ ᱥᱤᱫᱷᱟᱹᱧ ᱥᱚᱵᱚᱜ ᱥᱮᱴᱮᱨᱚᱜᱼᱟ ᱤᱨᱤᱞᱤᱧ ᱠᱩᱲᱤ ᱛᱟᱠᱚ ᱚᱲᱟᱜ᱾ ᱛᱮᱦᱮᱧ ᱫᱚ ᱟᱹᱰᱤ ᱨᱟᱹᱥᱠᱟᱹᱧ ᱵᱩᱡᱷᱟᱹᱣᱮᱫᱼᱟ᱾ ᱤᱨᱤᱞᱤᱧ ᱠᱩᱲᱤ ᱫᱚᱝ ᱮᱱᱮᱡ ᱮ ᱦᱚᱦᱚ ᱠᱟᱣᱫᱤᱧᱟ, ᱢᱮᱱᱫᱚ ᱡᱚᱢᱟᱣ ᱠᱟᱛᱮ ᱛᱮᱦᱮᱧ ᱫᱚ ᱮᱱᱮᱡ ᱦᱩᱭᱩᱜᱼᱟ᱾ ᱟᱹᱰᱤ ᱫᱤᱱ ᱠᱷᱚᱡ ᱫᱚᱝ ᱮᱱᱮᱡ ᱨᱮᱦᱚᱸ ᱵᱟᱹᱧ ᱢᱮᱥᱟ ᱟᱠᱟᱱᱟ᱾ ᱭᱟᱢ ᱛᱟᱦᱮᱱᱟ ᱛᱚᱵᱮ ᱛᱚᱢ ᱢᱮᱥᱟᱜᱼᱟ᱾ ᱟᱹᱰᱤ ᱫᱤᱱ ᱛᱟᱭᱚᱢ, ᱟᱹᱰᱤ ᱫᱤᱱ ᱛᱟᱭᱚᱢ ᱱᱚᱣᱟ ᱥᱩᱡᱳᱜᱽ ᱤᱧ ᱧᱟᱢ ᱠᱟᱜᱼᱟ, ᱢᱮᱱᱫᱚ ᱵᱟᱹᱧ ᱟᱲᱟᱜᱟ ᱛᱮᱦᱮᱧ ᱫᱚ᱾ ᱟᱠᱷᱲᱟ ᱫᱚ ᱡᱮᱢᱚᱱ ᱤᱧ ᱮᱠᱞᱟ ᱛᱮᱜᱮᱧ ᱟᱸᱫᱳᱲ ᱪᱟᱵᱟᱭᱟ, ᱡᱮᱢᱚᱱ ᱡᱷᱚᱛᱚ ᱦᱚᱲ ᱠᱚ ᱴᱷᱤᱠᱟᱹᱭᱟ, ᱭᱟ, ᱱᱩᱭ ᱫᱚ ᱚᱠᱚᱭ ᱠᱟᱱᱟᱭ? ᱡᱮᱢᱚᱱ ᱚᱱᱠᱟ ᱠᱚ ᱨᱚᱲ ᱜᱚᱫ ᱢᱟ᱾ ᱴᱷᱤᱠ ᱜᱮᱭᱟ, ᱛᱮᱦᱮᱧ ᱫᱚ ᱟᱹᱰᱤ ᱨᱟᱹᱥᱠᱟᱹᱧ ᱵᱩᱡᱷᱟᱹᱣᱮᱫᱼᱟ᱾ ᱟᱨ ᱤᱨᱤᱞᱤᱧ ᱠᱩᱲᱤ ᱢᱤᱫ ᱫᱷᱟᱣ ᱡᱩᱫᱤᱧ ᱥᱟᱵ ᱠᱮᱫᱮᱭᱟ, ᱟᱫᱚ ᱟᱲᱟᱜ ᱜᱮ ᱵᱟᱹᱧ ᱟᱲᱟᱜ ᱮᱭᱟ, ᱢᱩᱪᱟᱹᱫ ᱫᱷᱟᱹᱵᱤᱡ ᱤᱧ ᱮᱱᱮᱡᱟ, ᱵᱚᱨᱚᱢ ᱫᱚᱨᱠᱟᱨ ᱯᱟᱲᱟᱜ ᱠᱷᱟᱱᱤᱧ ᱵᱟᱥᱟ ᱩᱛᱟᱹᱨᱚᱜᱼᱟ ᱟᱠᱚ ᱚᱲᱟᱜ ᱨᱮ᱾ ᱡᱟᱶᱟᱭ ᱥᱮ ᱚᱠᱚᱭ? ᱡᱟᱶᱟᱭ ᱟᱹᱵᱤᱱ ᱜᱮ? ᱦᱚᱧᱦᱟᱨᱤᱧ ᱜᱚ, ᱟᱹᱵᱤᱱ ᱜᱮ ᱵᱟ? ᱟᱫᱚ ᱚᱠᱟ ᱥᱮᱱ ᱵᱤᱱ ᱢᱚᱦᱰᱟᱜ ᱠᱟᱱᱟ? ᱮᱜᱳ, ᱪᱮᱫ ᱞᱤᱧ ᱞᱟᱹᱭᱮᱜᱼᱟ, ᱵᱩᱡᱷᱟᱹᱣ ᱥᱮ? ᱦᱳᱭ᱾ ᱢᱮᱱᱫᱚ ᱱᱚᱛᱮ ᱜᱮᱞᱤᱧ ᱦᱮᱡ ᱞᱮᱱᱟ, ᱟᱠᱷᱲᱟ ᱥᱮᱱ, ᱵᱩᱡᱷᱟᱹᱣ᱾ ᱟᱫᱚ ᱱᱚᱛᱮ ᱞᱤᱧ ᱦᱮᱡ ᱞᱮᱱᱟ, ᱟᱫᱚ ᱟᱹᱣᱨᱤ ᱞᱤᱧ ᱥᱮᱴᱮᱨᱚᱜᱼᱟ, ᱟᱫᱚ ᱱᱚᱛᱮ ᱠᱟᱹᱴᱤᱡ ᱞᱤᱧ ᱧᱮᱞ ᱛᱚᱨᱟᱭᱮᱫ ᱯᱮᱭᱟ᱾ ᱦᱳᱭ, ᱱᱚᱝᱠᱟᱛᱮ? ᱦᱳᱭ᱾ ᱟᱹᱞᱤᱧ ᱪᱮᱫ ᱞᱤᱧ ᱠᱟᱹᱢᱤ ᱦᱩᱭᱩᱜ ᱠᱟᱱᱟ, ᱫᱷᱤᱱᱟᱹᱝ ᱠᱚ ᱥᱮᱱᱟᱜ ᱪᱟᱞᱟᱣ ᱦᱩᱭᱩᱜᱼᱟ ᱚᱱᱛᱮ ᱫᱚ᱾ ᱚᱦᱚ, ᱠᱟᱹᱢᱤ ᱦᱩᱭᱩᱜ ᱠᱟᱱᱟ᱾ ᱦᱳᱭ, ᱯᱨᱟᱭ ᱱᱚᱜᱼᱚ ᱱᱟ ᱜᱩᱲᱤ ᱜᱮᱞᱤᱧ ᱤᱭᱟᱹ ᱧᱚᱜᱮᱜᱼᱟ᱾ ᱚ, ᱱᱟᱯᱟᱭᱮᱱᱟ᱾ ᱮ ᱜᱚ, ᱟᱫᱚ ᱱᱚᱣᱟ ᱢᱩᱨᱩᱢ ᱫᱚ ᱱᱚᱰᱮ ᱵᱤᱱ ᱩᱢ ᱦᱚᱪᱚ ᱠᱮᱫ ᱠᱚᱫᱚ, ᱚᱲᱟᱜ ᱵᱷᱤᱛᱤᱨ ᱨᱮ ᱵᱟᱵᱤᱱ ᱩᱢ ᱦᱚᱪᱚ ᱞᱮᱫ ᱠᱚᱣᱟ? ᱡᱷᱟᱹᱱᱴᱤ ᱠᱚ ᱥᱟᱦᱟ ᱦᱩᱭᱩᱜᱼᱟ, ᱚᱱᱟᱛᱮ ᱵᱟᱹᱞᱤᱧ ᱩᱵ ᱦᱚᱪᱚ ᱞᱮᱫ ᱠᱚᱣᱟ᱾ ᱯᱩᱨᱟᱹ ᱴᱨᱟᱠᱴᱚᱨ ᱱᱚᱰᱮ ᱜᱮ ᱩᱵ ᱠᱮᱜᱼᱟᱭ, ᱢᱟᱱᱮ ᱡᱷᱟᱹᱱᱴᱤ ᱠᱚ ᱥᱟᱦᱟ ᱞᱮᱱᱟ, ᱤᱭᱟᱹ ᱦᱩᱭᱩᱜᱼᱟ᱾ ᱚᱦᱚ᱾ ᱚᱱᱟᱛᱮ ᱱᱚᱰᱮ ᱜᱮᱞᱤᱧ ᱩᱵ ᱦᱚᱪᱚ ᱠᱮᱫ ᱠᱚᱣᱟ᱾ ᱟᱫᱚ ᱡᱷᱟᱹᱱᱴᱤ ᱥᱟᱦᱟ ᱦᱩᱭᱩᱜᱼᱟ᱾ ᱮ ᱡᱟᱶᱟᱭ, ᱪᱮᱫ ᱵᱤᱱ ᱠᱚᱭᱚᱜ ᱵᱟᱲᱟᱭᱟ? ᱪᱮᱫ ᱞᱤᱧ ᱠᱚᱭᱚᱜ ᱵᱟᱲᱟᱭᱟ? ᱟᱹᱰᱤ ᱩᱰᱩᱨ ᱵᱤᱱ ᱠᱚᱭᱚᱜ ᱮᱫ ᱫᱚ᱾ ᱵᱟᱝᱟ, ᱚᱱᱠᱟ ᱠᱟᱛᱷᱟ ᱫᱚ, ᱪᱮᱫ ᱞᱤᱧ ᱞᱟᱹᱭᱮᱫ ᱛᱟᱦᱮᱸᱜᱼᱟ ᱜᱚ? ᱦᱮᱸ᱾ ᱤᱨᱤᱞᱤᱧ ᱠᱩᱲᱤ ᱫᱚ ᱚᱠᱟᱭᱮᱱᱟ? ᱵᱟᱹᱧ ᱧᱮᱞ ᱵᱟᱲᱟ᱾ ᱚᱦᱚ, ᱩᱱᱤᱭᱟᱜ ᱠᱟᱛᱷᱟ ᱵᱤᱱ ᱞᱟᱹᱭᱮᱜᱼᱟ? ᱦᱳᱭ, ᱦᱳᱭ᱾ ᱪᱮᱫ ᱞᱤᱧ ᱞᱟᱹᱭ ᱟᱵᱤᱱᱟ ᱡᱟᱶᱟᱭ? ᱦᱮᱸ᱾ ᱦᱚᱞᱟ ᱵᱟᱹᱨᱭᱟᱹᱛᱚᱜ ᱠᱚ ᱪᱟᱞᱟᱣ ᱞᱮᱱᱟ᱾ ᱟᱪᱪᱷᱟ᱾ ᱵᱟᱹᱨᱭᱟᱹᱛ ᱠᱚᱲᱟ ᱠᱩᱲᱤ ᱢᱟᱠᱚ ᱡᱚᱛᱚ ᱠᱚ ᱨᱩᱣᱟᱹᱲ ᱮᱱᱟ᱾ ᱩᱱᱤ ᱫᱚ ᱚᱱᱛᱮ ᱨᱮᱜᱮ ᱡᱟᱶᱟᱭᱮᱱ᱾ ᱡᱟᱶᱟᱭ, ᱪᱤᱠᱟᱹ ᱠᱮᱫᱟ ᱵᱤᱱ? ᱡᱟᱶᱟᱭ, ᱡᱟᱶᱟᱭ, ᱡᱟᱶᱟᱭ᱾ ᱨᱩᱜᱤ ᱵᱤᱢᱟᱨ ᱠᱚ ᱢᱮᱱᱟᱜ ᱛᱟᱭᱟ ᱥᱮ ᱪᱮᱫ ᱱᱩᱭ ᱫᱚ? ᱮ ᱡᱟᱶᱟᱭ, ᱮ ᱡᱟᱶᱟᱭ, ᱪᱤᱠᱟᱹᱭᱮᱱᱟ ᱵᱤᱱ? ᱵᱮᱨᱮᱫ ᱵᱤᱱ ᱥᱮ, ᱟᱹᱰᱤ ᱵᱚᱛᱚᱨ ᱜᱮᱞᱤᱧ ᱵᱩᱡᱷᱟᱹᱣᱮᱫᱼᱟ ᱟᱹᱞᱤᱧ ᱢᱟ᱾ ᱡᱟᱶᱟᱭ, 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 ᱵᱮᱨᱮᱫ ᱵᱤᱱ, ᱵᱮᱨᱮᱫ ᱵᱤᱱ᱾ ᱡᱟᱶᱟᱭ, ᱴᱟᱴᱠᱟ ᱜᱮ ᱫᱚ᱾ ᱳᱦᱳ᱾ ᱪᱤᱠᱟᱹᱭᱮᱱᱟ ᱵᱤᱱ? ᱮᱜᱳ, ᱪᱮᱫ ᱞᱤᱧ ᱞᱟᱹᱭᱟ ᱵᱩᱡᱷᱟᱹᱣ? ᱦᱮᱸ᱾ ᱢᱮᱱᱫᱚ, ᱢᱟᱱᱮ, ᱚᱱᱟ ᱵᱷᱤᱛᱤᱨ ᱨᱮ ᱢᱤᱫᱴᱟᱝ ᱪᱮᱫ ᱛᱟᱨ ᱴᱟᱴᱠᱟ ᱜᱮ, ᱢᱟᱱᱮ, ᱚᱠᱚᱭ ᱦᱩᱲᱩᱝ ᱠᱤᱫᱤᱧ ᱞᱮᱠᱟᱧ ᱵᱩᱡᱷᱟᱹᱣ ᱠᱮᱫᱟ, ᱵᱩᱡᱷᱟᱹᱣ? ᱠᱚᱞᱡᱟ ᱠᱚ ᱦᱩᱲᱩᱝ ᱧᱩᱨ ᱠᱮᱫ ᱛᱤᱧ ᱞᱮᱠᱟᱧ ᱵᱩᱡᱷᱟᱹᱣ ᱠᱮᱫᱟ᱾ ᱚᱱᱠᱟ ᱵᱤᱱ ᱵᱩᱡᱷᱟᱹᱣ ᱠᱮᱫᱟ? ᱦᱳᱭ᱾ ᱚᱦᱚ᱾ ᱚᱱᱟ ᱠᱷᱟᱹᱛᱤᱨ ᱠᱟᱹᱴᱤᱡ ᱞᱤᱧ ᱜᱩᱲᱫᱟᱹᱣ ᱜᱚᱫ ᱮᱱᱟ᱾ ᱚᱱᱟ ᱫᱚ ᱵᱟᱫ ᱠᱟᱜ ᱵᱤᱱ᱾ ᱪᱮᱫ ᱵᱤᱱ ᱞᱟᱹᱭᱮᱫ ᱛᱟᱦᱮᱸᱫ? ᱤᱨᱤᱞᱤᱧ ᱠᱩᱲᱤ ᱡᱟᱶᱟᱭᱮᱱᱟᱭ ᱦᱚᱞᱟ᱾ ᱦᱳᱭ, ᱯᱟᱨᱟ, ᱵᱟᱹᱧ ᱯᱷᱳᱱ ᱫᱟᱲᱮᱭᱟᱜ ᱵᱤᱱᱟ, ᱢᱟᱱᱮ, ᱨᱤᱪᱟᱨᱡᱽ ᱦᱚᱸ ᱪᱟᱵᱟ ᱞᱮᱱ ᱛᱟᱹᱞᱤᱧᱟ ᱛᱚ᱾ ᱦᱚᱸ, ᱱᱟᱯᱟᱭᱮᱱᱟ, ᱱᱚᱰᱮᱧ ᱦᱮᱡ ᱮᱱᱛᱮᱧ ᱵᱟᱲᱟᱭ ᱠᱮᱜᱼᱟ᱾ ᱵᱟᱲᱟᱭ ᱠᱮᱜᱼᱟ ᱵᱤᱱ᱾ ᱪᱮᱫ ᱞᱤᱧ ᱞᱟᱹᱭᱮᱫ ᱛᱟᱦᱮᱸᱫ? ᱟᱫᱚ ᱛᱮᱦᱮᱧ ᱫᱚ ᱵᱟᱥᱟ ᱧᱚᱜᱚᱜ ᱵᱤᱱ᱾ ᱵᱟᱝ, ᱵᱟᱝ, ᱵᱟᱹᱞᱤᱧ ᱵᱟᱥᱟᱜᱼᱟ, ᱵᱟᱝ ᱜᱤᱛᱤᱡ ᱥᱟᱱᱟᱭᱮᱫ ᱞᱤᱧᱟ᱾ ᱟᱹᱞᱤᱧ ᱫᱚᱞᱤᱧ ᱥᱮᱱᱚᱜ ᱠᱟᱱᱟ, ᱦᱮᱸ᱾ ᱫᱟᱜ ᱢᱟᱹᱰᱤ ᱠᱚ ᱡᱚᱢ ᱛᱚᱨᱟᱭ ᱵᱤᱱ᱾ ᱵᱟᱝᱟ, ᱨᱮᱸᱜᱮᱡ ᱦᱚᱸ ᱵᱟᱹᱞᱤᱧ ᱵᱩᱡᱷᱟᱹᱣᱮᱫᱼᱟ᱾ ᱨᱮᱸᱜᱮᱡ ᱦᱚᱸ ᱵᱟᱹᱞᱤᱧ ᱵᱩᱡᱷᱟᱹᱣᱮᱫᱼᱟ, ᱴᱷᱤᱠ ᱜᱮᱭᱟ, ᱦᱮᱸ᱾ ᱪᱟᱞᱟᱣ ᱩᱛᱟᱹᱨᱚᱜᱼᱟ ᱵᱤᱱ? ᱦᱳᱭ, ᱪᱟᱞᱟᱣ ᱩᱛᱟᱹᱨᱚᱜᱼᱟ ᱞᱤᱧ ᱱᱤᱝᱠᱟᱹ ᱜᱮ᱾ ᱵᱚᱞᱚ ᱦᱚᱸ ᱵᱟᱹᱞᱤᱧ ᱵᱚᱞᱚᱱᱟ, ᱱᱚᱝᱠᱟ ᱜᱮ ᱧᱮᱞ ᱠᱟᱹᱴᱤᱡ ᱞᱤᱧ ᱦᱮᱡ ᱞᱮᱱᱟ, ᱱᱚᱜᱼᱚᱭ ᱞᱤᱧ ᱧᱮᱞ ᱵᱟᱲᱟ ᱠᱮᱫ ᱵᱤᱱᱟ᱾ ᱟᱹᱵᱤᱱ ᱧᱮᱧᱮᱞ ᱜᱮᱞᱤᱧ ᱦᱮᱡ ᱞᱮᱱᱟ, ᱵᱩᱡᱷᱟᱹᱣ ᱥᱮ? ᱧᱮᱞ ᱠᱮᱫ ᱵᱤᱱᱟ, ᱵᱮᱥ ᱜᱮᱭᱟᱵᱤᱱ ᱵᱩᱡᱷᱟᱹᱣ᱾ ᱴᱷᱤᱠ ᱜᱮᱭᱟ, ᱢᱟ ᱜᱚ, ᱤᱱᱠᱟᱹ᱾ ᱪᱟᱞᱟᱣᱮᱱᱟ ᱵᱤᱱ? ᱦᱮᱸ, ᱤᱱᱠᱟᱹ ᱜᱮ᱾ ᱢᱟ ᱠᱟᱹᱢᱤ ᱵᱤᱱ᱾ ᱯᱩᱨᱟᱹᱭ ᱮᱲᱮ ᱩᱛᱟᱹᱨ ᱠᱤᱫᱤᱧᱟ᱾ ᱤᱨᱤᱞᱤᱧ ᱠᱩᱲᱤ ᱯᱩᱨᱟᱹᱭ ᱮᱲᱮ ᱩᱛᱟᱹᱨ ᱠᱤᱫᱤᱧᱟ᱾ ᱛᱤᱱᱟᱹᱜ ᱤᱧ ᱟᱥᱟ ᱞᱮᱜᱼᱟ, ᱤᱧᱤᱧ ᱵᱷᱟᱹᱵᱤ ᱞᱮᱜᱼᱟ, ᱪᱟᱞᱟᱣ ᱠᱟᱛᱮᱫ ᱢᱤᱫ ᱛᱮ ᱦᱟᱸᱜ ᱞᱤᱧ ᱮᱱᱮᱡᱟ, ᱢᱮᱱᱠᱷᱟᱱ ᱯᱩᱨᱟᱹᱭ ᱮᱲᱮ ᱠᱤᱫᱤᱧᱟᱭ᱾ ᱢᱮᱛᱟᱫᱤᱧᱟᱭ ᱮᱱ ᱦᱤᱞᱳᱜ ᱫᱚ, ᱞᱟᱹᱭᱮᱫᱼᱟᱭ, "ᱛᱮᱧᱟᱝ, ᱟᱢᱤᱧ ᱩᱭᱦᱟᱹᱨᱮᱫ ᱢᱮᱭᱟ, ᱦᱤᱡᱩᱜ ᱢᱮ, ᱮᱱᱮᱡᱟᱞᱟᱝ᱾" ᱢᱮᱱᱠᱷᱟᱱ ᱟᱡ ᱜᱮ ᱡᱟᱶᱟᱭᱮᱱᱟᱭ, ᱟᱡᱟᱜ ᱫᱚᱝ ᱮᱱᱮᱡ ᱨᱮᱜᱮ ᱱᱮᱣᱛᱟ ᱠᱟᱫᱤᱧᱟ, ᱤᱧ ᱫᱚ ᱵᱟᱹᱧ ᱴᱷᱤᱠᱟᱹ ᱮᱱᱟ᱾ ᱢᱤᱛᱟᱹᱧ ᱠᱟᱱᱟᱭ, "ᱫᱚᱝ ᱮᱱᱮᱡ ᱵᱟᱠᱷᱨᱟᱧ ᱱᱮᱣᱛᱟᱭᱮᱫ ᱢᱮᱭᱟ, ᱭᱟᱢ ᱪᱟᱞᱟᱣᱮᱱᱟᱢ, ᱪᱟᱞᱟᱣᱮᱱᱟ, ᱮᱱᱮᱡ ᱵᱩᱜᱤ ᱜᱮᱭᱟ, ᱢᱮᱱᱠᱷᱟᱱ ᱟᱢᱜᱮᱢ ᱟᱺᱜᱤᱨᱚᱜᱼᱟ ᱢᱟᱥᱮ, ᱤᱧ ᱠᱟᱛᱷᱟᱢ ᱮᱢ ᱠᱟᱣᱫᱤᱧᱟ ᱱᱟᱰᱮ, ᱱᱟᱛᱮ ᱫᱚ ᱤᱧ ᱫᱚᱢ ᱯᱟᱜᱽᱞᱟ ᱪᱟᱵᱟ ᱦᱚᱪᱚ ᱠᱤᱫᱤᱧᱟ᱾ ᱪᱷᱤ, ᱪᱷᱤ, ᱪᱷᱤ᱾ ᱵᱟᱝ ᱜᱟᱱ᱾ ᱫᱷᱟᱹᱴ, ᱠᱷᱟᱹᱞᱤ ᱵᱮᱠᱟᱨ ᱱᱚᱜᱼᱚᱭ ᱱᱚᱣᱟ ᱢᱚᱱᱮ ᱜᱮ ᱵᱟᱭ ᱵᱩᱡᱷᱟᱹᱜ ᱠᱷᱟᱹᱛᱤᱨ ᱠᱷᱟᱹᱞᱤᱧ ᱫᱟᱹᱲ ᱦᱮᱡ ᱞᱮᱱᱟ, ᱟᱨ ᱵᱟᱝᱠᱷᱟᱱ ᱫᱚ ᱤᱧ ᱫᱚ ᱦᱤᱡᱩᱜ ᱦᱚᱲ ᱫᱚ ᱵᱟᱝ᱾